ᱛᱟᱵᱚᱱᱟ, ᱮᱱᱛᱮ ᱨᱮᱦᱚᱸ ᱵᱟᱧᱪᱟᱜ ᱦᱩᱭᱩᱜ ᱛᱟᱵᱚᱱᱟ᱾ ᱛᱚᱵᱮ ᱫᱩᱞᱟᱹᱲ ᱟᱹᱰᱤ ᱠᱚᱥᱴᱚ ᱜᱮᱭᱟ, ᱮᱱᱛᱮ ᱨᱮᱦᱚᱸ ᱥᱟᱱᱟᱢ ᱜᱮᱠᱚ ᱫᱩᱞᱟᱹᱲᱟ᱾ ᱟᱨ ᱱᱚᱣᱟ ᱫᱷᱟᱹᱨᱛᱤ ᱦᱚᱸ ᱟᱹᱰᱤ ᱱᱟᱯᱟᱭᱟ, ᱛᱚᱵᱮ ᱞᱟᱦᱟ ᱛᱟᱭᱚᱢ ᱡᱚᱛᱚ ᱦᱚᱲ ᱵᱚᱱ ᱵᱟᱹᱜᱤᱭᱟᱜᱼᱟ᱾ ᱚᱱᱟ ᱛᱮᱠᱚ ᱢᱮᱱᱟ, ᱚᱠᱚᱭ ᱠᱚᱫᱚ ᱥᱮᱨᱮᱧ ᱛᱮ ᱥᱚᱨᱮᱥ, ᱚᱠᱚᱭ ᱠᱚᱫᱚ ᱨᱩ ᱛᱮ, ᱚᱠᱚᱭ ᱠᱚᱫᱚ ᱨᱚᱝ ᱛᱮ ᱥᱚᱨᱮᱥ, ᱚᱠᱚᱭ ᱠᱚᱫᱚ ᱨᱩᱯ ᱛᱮ᱾ ᱠᱟᱛᱷᱟ ᱫᱚ ᱦᱩᱭᱩᱜ ᱠᱟᱱᱟ, ᱚᱠᱚᱭ ᱦᱚᱸ ᱚᱠᱚᱭ ᱠᱷᱚᱱ ᱫᱚ ᱵᱟᱵᱚᱱ ᱠᱚᱢᱟ᱾ ᱚᱱᱟ ᱛᱮᱜᱮ ᱯᱟᱞᱮᱱ ᱥᱟᱱᱟᱢ ᱦᱚᱲ ᱜᱮ ᱤᱥᱤᱱ ᱫᱟᱠᱟ ᱩᱛᱩ ᱵᱚᱱ ᱡᱚᱢᱟ᱾ ᱚᱱᱟᱛᱤᱧ ᱢᱮᱱᱟ, ᱦᱩᱰᱤᱧ ᱦᱩᱰᱤᱧ ᱠᱟᱛᱷᱟ ᱛᱟᱞᱟᱛᱮ ᱟᱞᱚᱯᱮ ᱮᱦᱚᱵ ᱛᱟᱵᱚᱱᱟ ᱠᱷᱟᱹᱯᱟᱹᱨᱤ᱾ ᱡᱚᱢᱟᱵᱚᱱ, ᱧᱩᱭᱟᱵᱚᱱ, ᱨᱟᱹᱥᱠᱟᱹᱜᱼᱟ, ᱛᱮᱦᱮᱧ ᱧᱤᱫᱟᱹ ᱫᱚ ᱵᱟᱵᱚᱱ ᱛᱟᱦᱮᱱᱟ ᱵᱟᱹᱭᱨᱤ᱾ ᱪᱮᱫᱟᱜ ᱥᱮ ᱵᱟᱨ ᱫᱤᱱ ᱱᱚᱣᱟ ᱡᱤᱭᱚᱱ ᱨᱮ ᱪᱮᱫ ᱛᱟᱢ ᱩᱱᱟᱹᱜ ᱨᱟᱹᱜᱤ? ᱛᱚᱵᱮ ᱪᱟᱸᱫᱚ ᱵᱚᱸᱜᱟᱭ ᱦᱚᱦᱚᱣᱟᱢ ᱠᱷᱟᱱ ᱡᱚᱛᱚ ᱜᱮ ᱦᱩᱭᱩᱜᱼᱟ ᱵᱟᱹᱜᱤ᱾ ᱦᱮᱸ ᱪᱮ? ᱟᱫᱚ ᱡᱮ ᱦᱤᱞᱳᱜ ᱪᱟᱸᱫᱚ ᱵᱚᱸᱜᱟᱭ ᱦᱚᱦᱚ ᱟᱵᱚᱱᱟ, ᱮᱱ ᱦᱤᱞᱳᱜ ᱵᱚᱱ ᱵᱟᱹᱜᱤᱭᱟ᱾ ᱟᱫᱚ ᱱᱚᱝᱠᱟᱱᱟᱜ ᱠᱟᱛᱷᱟᱧ ᱢᱮᱱ ᱞᱮᱠᱷᱟᱱ ᱥᱟᱹᱨᱤ ᱫᱚ ᱱᱤᱭᱟᱹ ᱠᱟᱱᱟ, ᱠᱚᱲᱟ ᱠᱚᱫᱚ ᱵᱟᱯᱮ ᱠᱩᱥᱤᱭᱟᱜᱼᱟ᱾ ᱟᱯᱮ ᱫᱚ ᱪᱮᱫ ᱞᱮᱠᱟᱱᱟᱜ ᱯᱮ ᱠᱷᱚᱡᱚᱜᱼᱟ? ᱟᱯᱮ ᱫᱚ ᱱᱚᱜᱼᱚ ᱱᱚᱝᱠᱟᱱᱟᱜ ᱯᱮ ᱠᱷᱚᱡᱚᱜᱼᱟ᱾ ᱢᱮᱱᱟᱠᱚ, ᱢᱟᱹᱱᱢᱤ ᱡᱤᱭᱚᱱ ᱨᱮ ᱡᱩᱫᱤ ᱥᱩᱠ ᱥᱟᱱᱛᱤ ᱜᱮ ᱵᱟᱵᱚᱱ ᱧᱟᱢ ᱠᱮᱫ, ᱛᱟᱦᱞᱮ ᱩᱱᱟᱹᱜ ᱫᱟᱢᱤ ᱨᱟᱱ ᱡᱚᱢ ᱠᱟᱛᱮ ᱪᱮᱫ ᱦᱩᱭᱩᱜᱼᱟ? ᱠᱚᱢ ᱵᱮᱥᱤ ᱥᱟᱱᱟᱢ ᱦᱚᱲ ᱜᱮ ᱱᱮᱛᱟᱨ ᱫᱚ ᱨᱟᱱ ᱵᱚᱱ ᱡᱚᱢᱮᱜᱼᱟ᱾ ᱚᱱᱟ ᱛᱮᱜᱤᱧ ᱢᱮᱱ ᱮᱫᱟ ᱡᱮ ᱢᱟᱹᱱᱢᱤ ᱡᱤᱭᱚᱱ ᱨᱮ ᱡᱩᱫᱤ ᱥᱩᱠ ᱥᱟᱱᱛᱤ ᱜᱮ ᱵᱟᱵᱚᱱ ᱧᱟᱢ, ᱛᱟᱦᱞᱮ ᱩᱱᱟᱹᱜ ᱫᱟᱢᱤ ᱨᱟᱱ ᱡᱚᱢ ᱠᱟᱛᱮ ᱪᱮᱫ ᱦᱩᱭᱩᱜᱼᱟ? ᱟᱨ ᱨᱟᱵᱟᱝ ᱫᱤᱱ ᱫᱚ ᱨᱮᱭᱟᱲ ᱜᱮᱭᱟ, ᱚᱱᱟ ᱛᱮᱜᱮ ᱥᱟᱱᱟᱢ ᱠᱟᱱᱛᱷᱟ ᱠᱚᱢᱵᱚᱞ ᱵᱚᱱ ᱩᱭᱩᱜᱼᱟ᱾ ᱚᱱᱠᱟᱜᱮ, ᱟᱨᱮ ᱠᱩᱲᱤ ᱦᱚᱸ ᱠᱚᱲᱟ ᱜᱮᱞᱮ ᱫᱚᱦᱚ ᱯᱮᱭᱟ, ᱠᱩᱲᱤ ᱦᱚᱸ ᱠᱚᱲᱟ ᱜᱮᱞᱮ ᱫᱚᱦᱚ ᱯᱮᱭᱟ, ᱛᱟᱦᱞᱮ ᱚᱱᱟ ᱢᱮᱠᱟᱯ ᱠᱟᱛᱮ ᱫᱚ ᱪᱮᱫ ᱦᱩᱭᱩᱜᱼᱟ? ᱟᱫᱚ ᱠᱩᱲᱤ ᱫᱚᱠᱚ ᱢᱮᱱᱟ ᱥᱮᱠᱚ ᱢᱚᱱᱮᱭᱟ, ᱡᱩᱫᱤ ᱵᱟᱹᱲᱛᱤᱧ ᱚᱡᱚᱜᱟ ᱢᱮᱠᱟᱯ, ᱛᱟᱦᱞᱮ ᱠᱷᱟᱱ ᱜᱮ ᱠᱚᱭᱚᱜ ᱤᱧᱟ ᱠᱚ ᱠᱚᱲᱟ, ᱟᱨ ᱢᱩᱪᱟᱹᱫ ᱨᱮᱜᱮ ᱚᱱᱠᱟᱱ ᱠᱩᱲᱤ ᱫᱚ ᱢᱟᱛᱟᱞ ᱵᱟᱠᱷᱟᱱ ᱜᱟᱸᱡᱟ ᱠᱷᱳᱨ ᱡᱟᱶᱟᱭ ᱫᱚᱠᱚ ᱯᱟᱲᱟ᱾ ᱦᱮᱸ ᱥᱮ? ᱱᱚᱝᱠᱟ ᱦᱚᱸ ᱟᱠᱟᱱᱟ᱾ ᱟᱫᱚ ᱚᱱᱟᱛᱤᱧ ᱢᱮᱱᱟ, ᱢᱟᱹᱭ ᱛᱟᱠᱚ ᱫᱚ ᱠᱷᱟᱹᱞᱤ ᱱᱤᱭᱟᱹ ᱜᱮᱠᱚ ᱦᱩᱫᱤᱥᱟ, ᱪᱮᱫ? ᱦᱚᱲᱢᱚ ᱫᱚ ᱡᱟᱦᱟᱸ ᱞᱮᱠᱟ ᱜᱮ ᱛᱟᱦᱮᱸ ᱦᱚᱪᱚᱜ, ᱢᱮᱫᱦᱟ ᱠᱷᱟᱹᱞᱤ ᱮᱥᱮᱞ ᱠᱟᱛᱟᱢ, ᱢᱮᱠᱟᱯ ᱠᱟᱛᱟᱢ᱾ ᱟᱫᱚᱧ ᱢᱮᱱᱟ, ᱮ ᱢᱟᱹᱭ, ᱡᱚᱛᱚ ᱠᱚᱲᱟ ᱫᱚ ᱢᱮᱫᱦᱟ ᱫᱚ ᱵᱟᱞᱮ ᱠᱩᱥᱤᱭᱟᱜᱼᱟ, ᱚᱠᱚᱭ ᱠᱚᱫᱚ ᱫᱮᱭᱟ ᱦᱚᱸᱞᱮ ᱠᱩᱥᱤᱭᱟᱜ ᱜᱮᱭᱟ᱾ ᱦᱮᱸ ᱪᱮ? ᱧᱮᱞ ᱯᱮ, ᱟᱞᱮ ᱠᱚᱲᱟ ᱠᱚᱣᱟᱜ ᱡᱤᱭᱚᱱ ᱨᱮ ᱟᱯᱮᱭᱟᱜ ᱡᱟᱦᱟᱸ ᱵᱚᱦᱚᱜ ᱩᱵ ᱢᱮᱱᱟᱜ ᱟᱠᱟᱫᱟ, ᱪᱮᱫ ᱜᱮ ᱠᱟᱹᱢᱤ ᱨᱮᱫᱚ ᱵᱟᱭ ᱮᱢᱟ᱾ ᱦᱮᱸ, ᱡᱩᱫᱤ ᱢᱤᱫ ᱵᱟᱨ ᱧᱩᱨᱩᱜ ᱛᱟᱯᱮ, ᱟᱹᱠᱷᱨᱤᱧ ᱠᱟᱛᱮ ᱥᱚᱱ ᱯᱟᱯᱲᱤ ᱡᱚᱢ ᱜᱮ ᱧᱟᱢᱚᱜᱼᱟ, ᱮᱱᱛᱮ ᱨᱮᱦᱚᱸ ᱩᱵ ᱦᱚᱸᱞᱮ ᱠᱩᱥᱤᱭᱟᱛᱟᱯᱮᱭᱟ᱾ ᱦᱮᱸ ᱪᱮ? ᱠᱤᱪᱷᱩ ᱠᱤᱪᱷᱩ ᱱᱚᱰᱮ ᱠᱚᱲᱟ ᱦᱚᱸ ᱱᱚᱝᱠᱟᱱ ᱠᱚ ᱢᱮᱱᱟᱜ ᱟᱠᱟᱫ ᱠᱚᱣᱟ, ᱡᱟᱦᱟᱸᱭ ᱠᱩᱲᱤ ᱦᱚᱸᱛᱚᱭ ᱧᱮᱞ ᱠᱮᱫᱮᱭᱟ, ᱮᱭᱟ, ᱢᱟᱨᱟᱜ ᱞᱮᱠᱟᱭ ᱛᱟᱲᱟᱢ, ᱛᱟᱲᱟᱢ ᱫᱚᱢ ᱪᱤᱠᱟᱹᱭ ᱛᱟᱭᱟ? ᱚᱛᱷᱚᱪᱚ ᱚᱱᱟ ᱦᱚᱸᱞᱮ ᱠᱩᱥᱤᱭᱟᱛᱟᱯᱮᱭᱟ᱾ ᱱᱤᱭᱟᱹ ᱫᱚ ᱵᱟᱝ ᱠᱟᱱᱟ ᱡᱮ ᱠᱷᱟᱹᱞᱤ ᱢᱮᱫᱦᱟ ᱜᱮᱞᱮ ᱠᱩᱥᱤᱭᱟᱛᱟᱯᱮᱭᱟ, ᱵᱟᱝ ᱠᱟᱱᱟ᱾ ᱦᱮᱸ ᱪᱮ? ᱟᱫᱚ ᱚᱱᱟ ᱦᱚᱛᱮᱡ ᱛᱮ ᱟᱞᱚᱯᱮ ᱢᱮᱠᱟᱯᱚᱜ ᱛᱟᱵᱚᱱᱟ᱾ ᱦᱮᱸ ᱪᱮ? ᱟᱨ ᱱᱚᱰᱮ ᱡᱟᱦᱟᱸᱭ ᱠᱚᱲᱟ ᱠᱚ ᱢᱮᱱᱟᱜ ᱟᱠᱟᱫ ᱯᱮᱭᱟ, ᱵᱟᱹᱵᱩ, ᱚᱱᱟ ᱢᱳᱵᱟᱭᱤᱞ ᱨᱮ ᱯᱷᱳᱴᱳ ᱧᱮᱞ ᱠᱟᱛᱮ ᱠᱩᱲᱤ ᱫᱚ ᱡᱤᱵᱚᱱ ᱨᱮ ᱟᱞᱚ ᱜᱮᱯᱮ ᱠᱩᱥᱤᱭᱟᱠᱚᱣᱟ᱾ ᱦᱮᱸ ᱪᱮ? ᱢᱳᱵᱟᱭᱤᱞ ᱨᱮ ᱡᱟᱦᱟᱸᱭ ᱠᱩᱲᱤ ᱧᱮᱞᱛᱮᱢ ᱠᱩᱥᱤᱜ ᱟᱢ, ᱧᱮᱞᱮᱭᱟ ᱵᱚᱸᱜᱟ ᱠᱩᱲᱤ ᱞᱮᱠᱟ᱾ ᱢᱳᱵᱟᱭᱤᱞ ᱨᱮᱱᱟᱝ ᱯᱷᱳᱴᱳ ᱧᱮᱞᱛᱮ ᱡᱟᱦᱟᱸᱭ ᱠᱩᱲᱤᱢ ᱠᱩᱥᱤᱭᱟᱭᱟ, ᱧᱮᱞ ᱛᱮᱫᱚᱭ ᱧᱮᱞᱚᱜᱼᱟ ᱵᱚᱸᱜᱟ ᱠᱩᱲᱤ ᱞᱮᱠᱟ, ᱟᱨ ᱦᱩᱛᱩᱢ ᱥᱟᱯᱷᱟ ᱠᱟᱛᱮᱫ ᱚᱲᱟᱜ ᱤᱫᱤᱭᱮᱢ, ᱮᱠᱫᱚᱢᱮ ᱧᱮᱞᱚᱜᱼᱟ ᱵᱩᱲᱦᱤ ᱜᱟᱹᱲᱤ ᱞᱮᱠᱟ᱾ ᱦᱮᱸ ᱪᱮ? ᱦᱳᱭ᱾ ᱦᱮᱸ ᱢᱟ, ᱦᱳᱭ, ᱱᱤᱛᱚᱜ ᱫᱚ ᱫᱮᱞᱟ ᱟᱵᱚᱣᱟᱜ ᱤᱧ ᱞᱟᱹᱭ ᱠᱟᱜ ᱞᱮᱜᱮ᱾ ᱠᱩᱲᱤ ᱠᱚ ᱨᱟᱹᱜᱤᱜ ᱠᱟᱱᱟ ᱥᱮ, ᱟᱫᱚ ᱠᱚᱲᱟᱣᱟᱜ ᱦᱚᱧ ᱞᱟᱹᱭ ᱞᱮᱜᱮ᱾ ᱫᱟᱹᱭ ᱛᱟᱠᱚ, ᱱᱚᱣᱟ ᱦᱚᱸ ᱫᱤᱥᱟᱹ ᱠᱟᱜ ᱯᱮ᱾ ᱪᱮᱫ ᱢᱮᱱᱫᱟ? ᱠᱩᱲᱤᱭᱟᱜ ᱡᱮᱢᱚᱱ ᱥᱚᱠ ᱵᱟᱝ ᱢᱮᱴᱟᱜᱼᱟ ᱢᱤᱫᱴᱮᱱ ᱥᱟᱹᱲᱤ ᱨᱮ᱾ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱢᱤᱫᱴᱮᱱ ᱥᱟᱹᱲᱤ ᱛᱮᱫᱚ ᱛᱤᱥ ᱦᱚᱸ ᱥᱚᱠ ᱵᱟᱝ ᱢᱮᱴᱟᱜ ᱛᱟᱠᱚᱣᱟ᱾ ᱚᱱᱟᱛᱤᱧ ᱢᱮᱱᱟ, ᱠᱩᱲᱤᱭᱟᱜ ᱡᱮᱢᱚᱱ ᱥᱚᱠ ᱵᱟᱝ ᱢᱮᱴᱟᱜᱼᱟ ᱢᱤᱫᱴᱮᱱ ᱥᱟᱹᱲᱤ ᱨᱮ, ᱫᱟᱹᱭ ᱛᱟᱠᱚ, ᱟᱯᱮ ᱦᱚᱸ ᱫᱤᱥᱟᱹ ᱠᱟᱜ ᱯᱮ, ᱠᱚᱲᱟᱣᱟᱜ ᱦᱚᱸ ᱥᱚᱠ ᱵᱟᱝ ᱢᱮᱴᱟᱜ ᱠᱟᱱᱟ ᱢᱤᱫᱴᱮᱱ ᱠᱩᱲᱤ ᱨᱮ᱾ ᱦᱮᱸ ᱪᱮ? ᱡᱚᱛᱚ ᱠᱚ ᱥᱚᱢᱟᱱ ᱪᱟᱵᱟ ᱟᱠᱟᱱᱟ᱾ ᱛᱚᱵᱮ ᱡᱟᱭ ᱵᱟᱦᱳᱠ, ᱫᱮᱞᱟ ᱱᱤᱛᱚᱜ ᱫᱚ ᱥᱮᱨᱮᱧ ᱥᱮᱫ ᱵᱚᱱ ᱪᱟᱞᱟᱣ ᱞᱮᱱ ᱜᱮ᱾ ᱱᱚᱝᱠᱟ ᱜᱮ ᱪᱟᱹᱴᱱᱤ ᱫᱚ ᱠᱟᱹᱴᱤᱡ ᱠᱟᱹᱴᱤᱡ ᱜᱮ, ᱦᱮᱸ ᱥᱮ? ᱫᱮᱞᱟ ᱟᱫᱚ ᱥᱮᱨᱮᱧ ᱥᱮᱫ᱾ ᱛᱚ ᱫᱮᱞᱟ ᱱᱤᱛᱚᱜ ᱫᱚ ᱟᱯᱮ ᱠᱚ ᱛᱟᱞᱟᱛᱮ ᱟᱞᱮ ᱱᱚᱣᱟ ᱢᱟᱪᱩᱠᱚᱲᱟ ᱵᱮᱱᱰ ᱯᱟᱦᱴᱟ ᱥᱮᱱ ᱠᱷᱚᱱ ᱟᱯᱮ ᱠᱚ ᱛᱟᱞᱟᱛᱮᱧ ᱱᱮᱣᱛᱟ ᱟᱹᱜᱩᱭᱮ ᱠᱟᱱ ᱛᱟᱵᱚᱱ ᱩᱱᱤ ᱥᱮᱨᱮᱧ ᱥᱤᱠᱟᱹᱨᱤᱭᱟᱹ, ᱥᱮᱨᱮᱧ ᱯᱟᱹᱨᱩᱠᱷᱤᱭᱟᱹ ᱠᱩᱲᱤ ᱜᱮ, ᱡᱟᱦᱟᱸᱭ ᱫᱚ ᱩᱲᱤᱥᱥᱟ ᱫᱤᱥᱚᱢ ᱠᱷᱚᱱᱮ ᱥᱮᱴᱮᱨ ᱟᱠᱟᱱ ᱛᱟᱵᱚᱱ ᱟᱯᱮ ᱠᱚᱣᱟᱜ ᱫᱮᱫᱮᱞᱟ ᱱᱮᱣᱛᱟ ᱛᱟᱞᱟᱛᱮ, ᱡᱟᱦᱟᱸᱭ ᱫᱚᱠᱚ ᱢᱮᱛᱟᱭ ᱠᱟᱱ ᱢᱟᱹᱭ ᱥᱨᱩᱛᱤ ᱨᱮᱠᱷᱟ᱾ ᱛᱚᱵᱮ ᱪᱚᱞᱚ ᱵᱚᱱ ᱩᱱᱤᱭᱟᱜ ᱢᱤᱫ ᱵᱟᱨ ᱥᱮᱨᱮᱧ ᱛᱟᱞᱟ ᱛᱮᱜᱮ ᱟᱠᱷᱲᱟ ᱫᱚ ᱢᱟᱲᱟᱝ ᱥᱮᱫ ᱤᱧ ᱤᱫᱤᱭᱮᱫ ᱛᱟᱵᱚᱱᱟ᱾ ᱛᱚ ᱠᱷᱟᱹᱞᱤ ᱵᱚᱠᱥ ᱚᱱᱟ ᱠᱷᱮᱛ ᱥᱩᱨ ᱨᱮ ᱵᱟᱡᱟᱣᱟᱭ ᱢᱮ ᱟᱢ ᱵᱟᱹᱦᱩ, ᱟᱨ ᱢᱮᱛᱟᱭ ᱢᱮ ᱮᱱᱮᱡ ᱢᱮ᱾ ᱧᱮᱞᱟᱯᱮ ᱟᱨ ᱥᱤᱭᱳᱜ ᱵᱟᱝ ᱦᱩᱭᱩᱜ ᱛᱟᱯᱮᱭᱟ᱾ ᱦᱮᱸ ᱪᱮ? ᱚᱱᱟ ᱦᱚᱛᱮᱡ ᱛᱮ ᱱᱚᱜᱼᱚ ᱱᱚᱝᱠᱟᱱ ᱠᱩᱲᱤ ᱵᱟᱯᱞᱟ ᱠᱚᱯᱮ, ᱴᱷᱤᱠ ᱜᱮᱭᱟ? ᱟᱫᱚ ᱨᱚᱦᱚᱭ ᱫᱚ ᱦᱟᱸᱜ ᱡᱩᱨᱤᱯᱟᱹᱨᱤ ᱜᱮᱵᱮᱱ ᱨᱚᱦᱚᱭ ᱠᱮᱫ ᱜᱮ, ᱴᱷᱤᱠ ᱜᱮᱭᱟ ᱪᱮ? ᱟᱫᱚ ᱡᱟᱭ ᱵᱟᱦᱳᱠ, ᱛᱚ ᱫᱮᱞᱟ ᱵᱟᱹᱭ ᱵᱟᱹᱭ ᱛᱮ ᱡᱚᱛᱚ ᱠᱚᱜᱮᱧ ᱫᱚᱦᱲᱟ ᱠᱚ ᱛᱟᱵᱚᱱᱟ᱾ ᱟᱫᱚ ᱫᱤᱠᱩᱣᱟᱜ ᱢᱤᱫᱴᱮᱱ ᱱᱤᱭᱚᱢ ᱠᱚ ᱢᱮᱱᱟ, ᱥᱮᱵᱚᱱ ᱧᱮᱞ ᱟᱠᱟᱫ ᱜᱮᱭᱟ, ᱡᱟᱦᱟᱸᱭ ᱡᱩᱫᱤ ᱟᱠᱚᱨᱮᱱ ᱟᱞᱜᱟ ᱧᱚᱜ ᱠᱟᱹᱢᱤᱭ ᱧᱟᱢ ᱠᱮᱫ, ᱯᱨᱚᱛᱷᱚᱢ ᱫᱚ ᱟᱠᱚᱨᱮᱱ ᱜᱩᱥᱴᱤ ᱡᱟᱦᱟᱸᱭ ᱠᱚ ᱛᱟᱦᱮᱱᱟ, ᱩᱱᱠᱩ ᱜᱮ ᱚᱱᱟ ᱠᱟᱹᱢᱤ ᱨᱮᱫᱚ ᱫᱟᱣ ᱠᱚ ᱧᱟᱢᱟ ᱥᱮᱠᱚ ᱤᱫᱤ ᱠᱚᱣᱟ, ᱪᱮᱫᱟᱜ ᱥᱮ ᱟᱞᱜᱟ ᱜᱮᱭᱟ, ᱯᱚᱭᱥᱟ ᱧᱟᱢᱚᱜ ᱠᱟᱱᱟ᱾ ᱴᱷᱤᱠ ᱚᱱᱠᱟ ᱜᱮ ᱱᱚᱜᱼᱚᱭ ᱡᱮ ᱱᱩᱱᱟᱹᱜ ᱢᱟᱨᱟᱝ ᱥᱮ ᱱᱩᱱᱟᱹᱜ ᱫᱟᱢᱤ ᱢᱤᱫᱴᱮᱱ ᱵᱮᱱᱰ ᱢᱮᱱᱟᱜ ᱟᱠᱟᱫ ᱠᱚ, ᱱᱩᱠᱩ ᱥᱟᱢᱟᱝ ᱨᱮ ᱥᱮᱨᱮᱧ ᱦᱚᱸ ᱢᱤᱫᱴᱮᱱ ᱜᱚᱨᱵᱚ ᱨᱮᱱᱟᱜ ᱵᱮᱯᱟᱨ ᱠᱟᱱᱟ᱾ ᱟᱫᱚ ᱫᱮᱞᱟ, ᱢᱤᱫᱴᱮᱱ ᱱᱟᱣᱟ ᱥᱤᱝᱜᱟᱨᱤᱧ ᱟᱹᱜᱩᱭᱮ ᱠᱟᱱ ᱛᱟᱵᱚᱱᱟ᱾ ᱵᱟᱨᱭᱟ ᱜᱟᱱ ᱜᱮ ᱦᱟᱸᱜ ᱤᱧ ᱥᱮᱨᱮᱧ ᱦᱚᱪᱚᱭᱮᱭᱟ᱾ ᱚᱱᱮ ᱠᱚ ᱢᱮᱱᱟ, ᱚᱠᱚᱭᱟᱜ ᱫᱚ ᱯᱳᱥ ᱢᱟᱥ ᱟᱨ ᱚᱠᱚᱭᱟᱜ ᱫᱚ ᱥᱚᱨᱵᱚᱱᱟᱥ᱾ ᱛᱚᱵᱮ ᱛᱤᱦᱤᱧ ᱫᱚ ᱯᱳᱥ ᱢᱟᱥ ᱫᱚ ᱟᱞᱮᱨᱮᱱ ᱜᱩᱥᱴᱤᱭᱟᱜ ᱜᱮ ᱢᱮᱱᱟᱜ ᱟᱠᱟᱫᱟ ᱦᱟᱸᱜ᱾ ᱦᱮᱸ ᱪᱮ? ᱛᱚᱵᱮ ᱫᱮᱞᱟ, ᱠᱟᱛᱷᱟ ᱠᱚ ᱵᱟᱝ ᱵᱟᱹᱲᱛᱤ ᱠᱟᱛᱮᱫ ᱱᱚᱣᱟ ᱥᱴᱮᱡᱽ ᱛᱤᱧ ᱟᱹᱜᱩᱭᱮ ᱠᱟᱱ ᱛᱟᱵᱚᱱ ᱵᱟᱹᱵᱩ ᱢᱚᱱᱴᱩ ᱦᱟᱸᱥᱫᱟ᱾ ᱛᱚᱵᱮ ᱪᱚᱞᱚ, ᱵᱟᱨᱭᱟ ᱜᱮ ᱤᱧ ᱥᱮᱨᱮᱧ ᱦᱚᱪᱚᱭᱮ ᱛᱟᱵᱚᱱᱟ᱾ ᱱᱤᱭᱩ ᱥᱤᱝᱜᱟᱨ ᱠᱟᱱᱟᱭ, ᱤᱱᱟᱹ ᱛᱟᱭᱚᱢ ᱟᱫᱚ ᱜᱳᱯᱤᱱᱟᱛᱷ ᱛᱟᱠᱚ ᱢᱮᱱᱟᱜ ᱟᱠᱟᱫ ᱠᱚᱣᱟ᱾ ᱴᱷᱤᱠ ᱟᱪᱷᱮ? ᱛᱚ ᱢᱚᱱᱴᱩ ᱵᱟᱹᱵᱩ, ᱫᱮᱞᱟ, ᱟᱢ ᱫᱚ ᱞᱟᱛᱟᱨ ᱠᱷᱚᱱ ᱫᱚ ᱵᱟᱝ, ᱥᱚᱡᱷᱮ ᱥᱴᱮᱡᱽ ᱪᱮᱛᱟᱱ ᱛᱮᱜᱮ ᱦᱤᱡᱩᱜ ᱛᱟᱵᱚᱱ ᱢᱮ᱾